ᱚᱱᱟ ᱵᱷᱤᱛᱤᱨ ᱠᱷᱚᱱ ᱢᱤᱫᱴᱟᱝ ᱦᱩᱭᱩᱜ ᱠᱟᱱᱟ ᱵᱟᱦᱟᱫᱩᱨ ᱥᱚᱨᱮᱱ, ᱩᱱᱤ ᱡᱮ ᱠᱚᱢᱮᱰᱤ ᱵᱟᱞᱟ᱾ ᱧᱮᱞ ᱵᱟᱲᱟ ᱟᱠᱟᱫᱮ ᱜᱮᱭᱟ ᱯᱟᱞᱮᱱ, ᱡᱟᱦᱟᱸᱧ ᱨᱳᱥᱴ ᱞᱮᱫᱮ ᱛᱟᱦᱮᱸᱫ᱾ ᱯᱮᱲᱟ, ᱟᱢ ᱵᱟᱹᱦᱩ ᱱᱤᱛ ᱯᱨᱮᱜᱱᱮᱱᱴ ᱢᱮᱱᱟᱭᱟ, ᱛᱚ ᱟᱢᱟᱜ ᱡᱩᱫᱤ ᱱᱤᱛ ᱟᱨ ᱢᱤᱫ ᱫᱷᱟᱣ ᱤᱧ ᱪᱟᱜᱟᱲ ᱟᱠᱟᱫ ᱛᱟᱢᱟ ᱦᱟᱸᱜ, ᱟᱢ ᱵᱟᱹᱦᱩᱣᱟᱜ ᱵᱚᱦᱚᱜ ᱠᱷᱟᱨᱟᱯᱚᱜ ᱛᱟᱭᱟ, ᱟᱨ ᱟᱢ ᱵᱟᱹᱦᱩ ᱵᱚᱦᱚᱜ ᱠᱷᱟᱨᱟᱯ ᱟᱠᱟᱱ ᱛᱟᱭ ᱠᱷᱟᱱ ᱤᱯᱷᱮᱠᱴ ᱚᱠᱚᱭᱟᱜ ᱯᱟᱲᱟᱜᱼᱟ? ᱟᱢ ᱵᱟᱹᱦᱩᱣᱟᱜ ᱞᱟᱡ ᱨᱮ ᱡᱟᱦᱟᱸᱭ ᱜᱤᱫᱽᱨᱟᱹ ᱢᱮᱱᱟᱭᱟ, ᱩᱱᱤ ᱪᱮᱛᱟᱱ ᱨᱮ ᱤᱯᱷᱮᱠᱴ ᱯᱟᱲᱟᱜᱼᱟ᱾ ᱫᱤᱱᱟᱹᱢ ᱠᱷᱚᱵᱚᱨ ᱧᱮᱞ ᱥᱟᱱᱟᱢ ᱠᱚ ᱥᱟᱹᱜᱩᱱ ᱫᱟᱨᱟᱢ, ᱟᱥᱚᱜ ᱠᱟᱱᱟ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱫᱤᱱᱟᱹᱢ ᱫᱤᱱ ᱞᱟᱹᱜᱤᱫ ᱛᱮᱦᱮᱧ ᱦᱚᱸ ᱢᱤᱫ ᱱᱟᱣᱟ ᱵᱷᱤᱰᱤᱭᱳ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ ᱟᱠᱟᱱᱟ᱾ ᱛᱚ ᱢᱮᱱᱠᱷᱟᱱ ᱱᱚᱜᱼᱚᱭ ᱥᱩᱨ ᱫᱤᱱ ᱨᱮᱜᱮ ᱡᱟᱦᱟᱸ ᱞᱮᱠᱟ ᱱᱤᱛᱚᱜ ᱟᱵᱚ ᱵᱚᱱ ᱧᱮᱞ ᱫᱟᱵᱚᱱ ᱥᱳᱥᱟᱞ ᱢᱤᱰᱤᱭᱟ ᱛᱟᱞᱟᱨᱮ ᱢᱤᱫᱴᱟᱝ ᱠᱚᱱᱴᱨᱳᱵᱷᱟᱨᱥᱤ ᱨᱟᱠᱟᱵ ᱟᱠᱟᱱᱟ᱾ ᱟᱨ ᱠᱚᱱᱴᱨᱳᱵᱷᱟᱨᱥᱤ ᱫᱚ ᱡᱟᱦᱟᱸᱭ ᱨᱟᱠᱟᱵ ᱟᱠᱟᱫᱟ ᱩᱱᱤ ᱫᱚ ᱦᱩᱭᱩᱜ ᱠᱟᱱᱟ ᱥᱟᱱᱛᱟᱞᱤ ᱵᱨᱳ᱾ ᱥᱟᱱᱛᱟᱞᱤ ᱵᱨᱳ ᱢᱤᱫᱴᱟᱝ ᱨᱟᱠᱷᱤ ᱵᱚᱱᱫᱷᱚᱱ ᱤᱫᱤ ᱠᱟᱛᱮ ᱡᱟᱦᱟᱸ ᱟᱹᱫᱤᱢ ᱱᱤᱭᱩᱡᱽ ᱤᱭᱩᱴᱤᱭᱩᱵ ᱪᱮᱱᱮᱞ ᱨᱮ ᱢᱤᱫᱴᱟᱝ ᱱᱤᱭᱩᱡᱽ ᱥᱮ ᱱᱤᱭᱩᱡᱽ ᱵᱷᱤᱰᱤᱭᱳ ᱟᱯᱞᱳᱰ ᱞᱮᱱᱟ ᱟᱨ ᱱᱚᱣᱟ ᱱᱤᱭᱩᱡᱽ ᱵᱷᱤᱰᱤᱭᱳ ᱥᱟᱱᱛᱟᱞᱤ ᱵᱨᱳ ᱫᱚᱭ ᱨᱳᱥᱴ ᱞᱮᱫᱟ᱾ ᱟᱨ ᱚᱱᱟ ᱵᱷᱤᱰᱤᱭᱳ ᱨᱳᱥᱴ ᱥᱟᱶ ᱥᱟᱶᱛᱮ ᱡᱟᱦᱟᱸ ᱛᱤᱱᱟᱹᱜ ᱜᱟᱱ ᱜᱮ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱢᱟᱹᱡᱷᱤ ᱵᱟᱵᱟ ᱠᱚ ᱢᱮᱱᱟᱜ ᱠᱚᱣᱟ, ᱯᱟᱨᱜᱟᱱᱟ ᱵᱟᱵᱟ ᱠᱚ ᱢᱮᱱᱟᱜ ᱠᱚᱣᱟ, ᱱᱩᱠᱩ ᱠᱚ ᱦᱚᱸᱭ ᱚᱯᱚᱢᱟᱱ ᱟᱠᱟᱫ ᱠᱚᱣᱟ ᱵᱷᱤᱰᱤᱭᱳ ᱛᱟᱞᱟᱛᱮ ᱨᱳᱥᱴ ᱠᱟᱛᱮ᱾ ᱟᱨ ᱚᱱᱟ ᱞᱮᱠᱟᱛᱮ ᱱᱤᱛᱚᱜ ᱟᱹᱰᱤ ᱟᱭᱢᱟ ᱥᱟᱶᱛᱟ ᱥᱩᱥᱟᱹᱨᱤᱭᱟᱹ ᱠᱚ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱱᱩᱠᱩ ᱥᱟᱱᱟᱢ ᱠᱚᱜᱮ ᱨᱟᱹᱜᱤ ᱟᱹᱲᱤᱥ ᱠᱚ ᱥᱚᱫᱚᱨ ᱠᱟᱫᱟ᱾ ᱟᱨ ᱚᱱᱟ ᱞᱮᱠᱟ ᱛᱮᱜᱮ ᱟᱹᱰᱤ ᱩᱥᱟᱹᱨᱟ ᱥᱟᱱᱛᱟᱞᱤ ᱵᱨᱳ ᱥᱟᱶᱛᱮ ᱠᱩᱞᱦᱤ ᱫᱩᱲᱩᱵ, ᱢᱮᱱᱟᱝ ᱥᱟᱢᱟᱝ ᱫᱟᱯᱨᱟᱢ ᱠᱩᱞᱦᱤ ᱫᱩᱲᱩᱵ ᱛᱟᱞᱟᱛᱮ ᱱᱚᱣᱟ ᱨᱮᱱᱟᱜ ᱠᱚ ᱜᱟᱞᱚᱪ ᱜᱚᱴᱟᱭᱟᱠᱚ ᱢᱮᱱᱛᱮ ᱦᱚᱸᱠᱚ ᱞᱟᱹᱭ ᱠᱮᱫᱟ᱾ ᱢᱮᱱᱠᱷᱟᱱ ᱱᱤᱛᱚᱜ ᱱᱚᱣᱟ ᱠᱚᱱᱴᱨᱳᱵᱷᱟᱨᱥᱤ ᱪᱟᱞᱟᱜ ᱠᱟᱱ ᱚᱠᱛᱚ ᱨᱮᱜᱮ ᱥᱟᱱᱛᱟᱞᱤ ᱵᱨᱳ ᱦᱚᱸ ᱢᱤᱫᱴᱟᱝ ᱥᱳᱥᱟᱞ ᱢᱤᱰᱤᱭᱟ ᱨᱮ ᱟᱨᱦᱚᱸ ᱢᱤᱫᱴᱟᱝ ᱵᱷᱤᱰᱤᱭᱳᱭ ᱟᱯᱞᱳᱰ ᱠᱮᱫᱟ, ᱡᱟᱦᱟᱸ ᱨᱮᱫᱚ ᱚᱱᱟ ᱵᱷᱤᱰᱤᱭᱳ ᱨᱮ ᱞᱟᱹᱞᱟᱹᱭ ᱠᱟᱱᱟ ᱡᱮ ᱱᱚᱣᱟ ᱤᱫᱤ ᱠᱟᱛᱮ, ᱢᱮᱱᱮᱠ ᱱᱤᱛᱚᱜ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱᱟ, ᱱᱚᱣᱟ ᱠᱚᱱᱴᱨᱳᱵᱷᱟᱨᱥᱤ ᱤᱫᱤ ᱠᱟᱛᱮ ᱜᱮ ᱟᱹᱰᱤ ᱩᱥᱟᱹᱨᱟ ᱜᱮ ᱢᱤᱫᱴᱟᱝ ᱥᱚᱢᱟᱞᱳᱪᱚᱱᱟ ᱦᱩᱭ ᱨᱮᱱᱟᱜ ᱞᱟᱹᱠᱛᱤ ᱢᱮᱱᱟᱜᱼᱟ, ᱱᱚᱣᱟ ᱠᱟᱛᱷᱟ ᱥᱟᱱᱛᱟᱞᱤ ᱵᱨᱳ ᱦᱚᱸᱭ ᱞᱟᱹᱭ ᱠᱟᱫᱟ᱾ ᱢᱮᱱᱠᱷᱟᱱ ᱱᱚᱰᱮ ᱱᱤᱛᱚᱜ ᱵᱚᱱ ᱵᱩᱡᱽ ᱫᱟᱲᱮᱭᱟᱜ ᱠᱟᱱ ᱜᱮ, ᱱᱤᱛᱚᱜ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱᱟ, ᱱᱚᱣᱟ ᱠᱚᱱᱴᱨᱳᱵᱷᱟᱨᱥᱤ ᱡᱟᱛᱮ ᱟᱹᱰᱤ ᱩᱥᱟᱹᱨᱟ ᱜᱮ ᱪᱟᱵᱟᱜ ᱢᱟ, ᱟᱨ ᱚᱱᱟ ᱞᱮᱠᱟᱛᱮ ᱱᱚᱣᱟ ᱥᱟᱱᱛᱟᱞᱤ ᱵᱨᱳ ᱦᱚᱸᱭ ᱱᱚᱣᱟ ᱫᱚᱭ ᱞᱟᱹᱞᱟᱹᱭ ᱠᱟᱱᱟᱭ᱾ ᱢᱮᱱᱠᱷᱟᱱ ᱱᱚᱰᱮ ᱢᱤᱫ ᱥᱮᱫ ᱡᱟᱦᱟᱸ ᱞᱮᱠᱟ ᱥᱚᱢᱟᱞᱳᱪᱚᱱᱟ ᱥᱮ ᱱᱚᱣᱟ ᱠᱚᱱᱴᱨᱳᱵᱷᱟᱨᱥᱤ ᱡᱟᱦᱟᱸ ᱞᱮᱠᱟ ᱨᱟᱠᱟᱵ ᱟᱠᱟᱱᱟ, ᱟᱨ ᱮᱴᱟᱜ ᱥᱮᱫ ᱟᱨᱦᱚᱸ ᱱᱟᱣᱟ ᱛᱮ ᱠᱚᱱᱴᱨᱳᱵᱷᱟᱨᱥᱤ ᱛᱮᱭᱟᱨᱚᱜ ᱠᱟᱱ ᱞᱮᱠᱟ ᱦᱚᱸ ᱵᱩᱡᱷᱟᱹᱜ ᱠᱟᱱᱟ᱾ ᱪᱮᱫᱟᱜ ᱥᱮ ᱚᱱᱟ ᱵᱷᱤᱰᱤᱭᱳ ᱨᱮ ᱡᱟᱦᱟᱸ ᱞᱮᱠᱟ ᱱᱤᱛᱚᱜ ᱥᱟᱱᱛᱟᱞᱤ ᱵᱨᱳᱭ ᱞᱟᱹᱭ ᱦᱚᱪᱚ ᱟᱠᱟᱫᱟᱭ, ᱟᱨ ᱚᱱᱟ ᱞᱮᱠᱟᱛᱮ ᱱᱚᱣᱟ ᱱᱟᱣᱟ ᱛᱮ ᱟᱨᱦᱚᱸ ᱢᱤᱫᱴᱟᱝ ᱠᱚᱱᱴᱨᱳᱵᱷᱟᱨᱥᱤ ᱨᱟᱠᱟᱵ ᱨᱮᱱᱟᱜ ᱠᱟᱛᱷᱟ ᱦᱚᱸ ᱵᱩᱡᱷᱟᱹᱜ ᱠᱟᱱᱟ᱾ ᱡᱟᱦᱟᱸ ᱞᱮᱠᱟ ᱛᱮᱵᱚᱱ ᱧᱮᱞᱟ, ᱥᱟᱱᱛᱟᱞᱤ ᱵᱨᱳ ᱡᱟᱦᱟᱸ ᱵᱷᱤᱰᱤᱭᱳ ᱨᱳᱥᱴ ᱠᱮᱫᱟ, ᱟᱨ ᱚᱱᱟ ᱵᱷᱤᱰᱤᱭᱳ ᱨᱳᱥᱴ ᱤᱫᱤ ᱠᱟᱛᱮ ᱜᱮ ᱟᱹᱰᱤ ᱥᱟᱛᱟᱢ ᱤᱭᱩᱴᱩᱵᱟᱨ ᱠᱚᱦᱚᱸ ᱟᱡ ᱵᱤᱨᱩᱫᱽ ᱨᱮ ᱵᱷᱤᱰᱤᱭᱳ ᱠᱚ ᱛᱮᱭᱟᱨ ᱟᱠᱟᱫᱟ, ᱟᱨ ᱡᱟᱦᱟᱸᱭ ᱠᱚ ᱵᱷᱤᱰᱤᱭᱳ ᱠᱚ ᱛᱮᱭᱟᱨ ᱟᱠᱟᱫᱟ ᱱᱩᱠᱩ ᱠᱚᱫᱚ ᱟᱠᱟᱫᱟ, ᱢᱮᱱᱮᱠ ᱟᱡ ᱡᱟᱦᱟᱸ ᱵᱷᱤᱰᱤᱭᱳ ᱨᱳᱥᱴ ᱠᱮᱫᱟ ᱟᱨ ᱱᱚᱣᱟ ᱤᱫᱤ ᱠᱟᱛᱮ ᱡᱟᱦᱟᱸᱭ ᱠᱚᱠᱚ ᱥᱚᱢᱟᱞᱳᱪᱚᱱᱟ ᱟᱠᱟᱫᱟ ᱥᱮ ᱚᱱᱟ ᱤᱫᱤ ᱠᱟᱛᱮ ᱡᱟᱦᱟᱸᱭ ᱠᱚ ᱰᱤᱥᱠᱟᱥ ᱟᱠᱟᱫᱟ ᱥᱮ ᱡᱟᱦᱟᱸ ᱚᱱᱟ ᱤᱫᱤ ᱠᱟᱛᱮ ᱳᱯᱤᱱᱤᱭᱚᱱ ᱠᱚ ᱮᱢ ᱟᱠᱟᱫᱟ, ᱱᱩᱠᱩ ᱠᱚᱫᱚ ᱵᱟᱹᱨᱩᱰᱟᱝ ᱞᱮᱠᱟ ᱠᱚ ᱫᱚᱱ ᱫᱟ ᱢᱮᱱᱛᱮ ᱦᱚᱸᱭ ᱞᱟᱹᱭ ᱟᱠᱟᱫ ᱠᱚᱣᱟ᱾ ᱟᱨ ᱚᱱᱟ ᱥᱟᱶ ᱥᱟᱶᱛᱮ ᱡᱟᱹᱥᱛᱤ ᱠᱟᱭ ᱛᱮᱫᱚ ᱟᱨᱦᱚᱸ ᱯᱟᱨᱥᱳᱱᱟᱞᱤ ᱵᱷᱟᱵᱽᱛᱮ ᱮᱴᱟᱠ ᱠᱟᱫᱮᱭᱟᱭ ᱵᱟᱦᱟᱫᱩᱨ ᱥᱚᱨᱮᱱ, ᱡᱟᱦᱟᱸᱭ ᱠᱚᱢᱮᱰᱤᱭᱟᱱ ᱵᱷᱤᱰᱤᱭᱳ ᱠᱚᱭ ᱛᱮᱭᱟᱨᱟᱭ ᱵᱟᱦᱟᱫᱩᱨ ᱥᱚᱨᱮᱱ᱾ ᱱᱩᱭ ᱵᱟᱦᱟᱫᱩᱨ ᱥᱚᱨᱮᱱ ᱫᱚ ᱟᱨᱦᱚᱸ ᱡᱟᱹᱥᱛᱤ ᱠᱟᱭᱛᱮ ᱯᱟᱨᱥᱚᱱᱟᱞᱤ ᱠᱚ ᱮᱴᱟᱠ ᱠᱟᱫᱮᱭᱟ ᱠᱚ, ᱟᱨ ᱚᱱᱟ ᱞᱮᱠᱟᱛᱮ ᱟᱹᱰᱤ ᱵᱮᱵᱟᱹᱲᱤᱡ ᱠᱟᱛᱷᱟ ᱦᱚᱸ ᱢᱤᱫᱴᱟᱝ ᱠᱚ ᱞᱟᱹᱭ ᱯᱟᱨᱚᱢ ᱟᱠᱟᱫᱮᱭᱟ᱾ ᱱᱤᱝᱠᱟᱹᱱᱟᱜ ᱚᱱᱟ ᱵᱷᱤᱰᱤᱭᱳ ᱛᱟᱞᱟᱛᱮ ᱵᱩᱡᱷᱟᱹᱜ ᱠᱟᱱᱟ, ᱡᱟᱦᱟᱸ ᱫᱚ ᱦᱩᱭᱩᱜ ᱠᱟᱱᱟ ᱥᱟᱱᱛᱟᱞᱤ ᱵᱨᱳ ᱯᱚᱠᱠᱷᱮ ᱯᱟᱞᱮᱱ ᱤᱱᱠᱟᱹᱱᱟᱜ ᱠᱟᱛᱷᱟ ᱫᱚ ᱞᱟᱹᱭ ᱩᱪᱤᱛ ᱵᱟᱝ ᱠᱟᱱ ᱛᱟᱭᱟ᱾ ᱟᱨ ᱱᱤᱝᱠᱟᱹᱱᱟᱜ ᱠᱟᱛᱷᱟ ᱜᱮ ᱛᱮᱦᱮᱧ ᱥᱟᱱᱛᱟᱞᱤ ᱵᱨᱳ ᱫᱚ ᱵᱟᱦᱟᱫᱩᱨ ᱥᱚᱨᱮᱱᱮ ᱞᱟᱹᱭ ᱠᱟᱣᱫᱮᱭᱟ᱾ ᱛᱚ ᱢᱮᱱᱠᱷᱟᱱ ᱚᱱᱟ ᱪᱮᱫ ᱞᱮᱠᱟᱭ ᱞᱟᱹᱭ ᱠᱟᱣᱫᱮᱭᱟ ᱟᱨ ᱪᱮᱫ ᱮ ᱞᱟᱹᱭ ᱠᱟᱣᱫᱮᱭᱟ, ᱟᱨ ᱚᱱᱟ ᱥᱟᱶ ᱥᱟᱶᱛᱮ ᱟᱡ ᱤᱫᱤ ᱠᱟᱛᱮ ᱡᱟᱦᱟᱸᱭ ᱠᱚ, ᱢᱟᱱᱮ ᱡᱟᱦᱟᱸ ᱛᱤᱱᱟᱹᱜ ᱜᱟᱱ ᱤᱭᱩᱴᱩᱵᱟᱨ ᱠᱚ ᱵᱷᱤᱰᱤᱭᱳ ᱠᱚ ᱛᱮᱭᱟᱨ ᱟᱠᱟᱫᱟ, ᱱᱩᱠᱩ ᱠᱚᱦᱚᱸ ᱪᱮᱫ ᱮ ᱞᱟᱹᱭ ᱠᱟᱜ ᱠᱚᱣᱟ, ᱚᱱᱟ ᱫᱚ ᱟᱭᱟᱜ ᱢᱤᱫᱴᱟᱝ ᱵᱷᱤᱰᱤᱭᱳ ᱠᱞᱤᱯ ᱠᱷᱚᱱᱟᱜ ᱜᱮᱵᱚᱱ ᱵᱟᱲᱟᱭ ᱫᱟᱲᱮᱭᱟᱜᱼᱟ᱾ ᱛᱚ ᱢᱮᱱᱠᱷᱟᱱ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ ᱵᱷᱤᱰᱤᱭᱳ ᱠᱞᱤᱯ ᱧᱮᱞ ᱠᱟᱛᱮ ᱜᱮ ᱛᱮᱦᱮᱧᱟᱜ ᱱᱚᱣᱟ ᱵᱷᱤᱰᱤᱭᱳ ᱨᱮᱱᱟᱜ ᱟᱨᱦᱚᱸ ᱞᱟᱦᱟ ᱥᱮᱫ ᱵᱚᱱ ᱪᱟᱞᱟᱜᱼᱟ, ᱥᱮ ᱱᱚᱣᱟ ᱵᱷᱤᱰᱤᱭᱳ ᱨᱮᱱᱟᱜ ᱜᱟᱞᱚᱪ ᱜᱟᱯᱟᱞᱢᱟᱨᱟᱣ ᱟᱨᱦᱚᱸ ᱞᱟᱦᱟ ᱥᱮᱫ ᱵᱚᱱ ᱛᱚᱸᱜᱮ ᱤᱫᱤᱭᱟ᱾ ᱛᱚ ᱯᱷᱤᱞᱦᱟᱞ ᱱᱤᱛᱚᱜ ᱢᱟ ᱡᱟᱦᱟᱸ ᱞᱮᱠᱟ ᱠᱚᱱᱴᱨᱳᱵᱷᱟᱨᱥᱤ ᱪᱟᱹᱞᱩ ᱟᱠᱟᱱᱟ, ᱡᱚᱛᱚ ᱦᱚᱲ ᱯᱮ ᱵᱟᱰᱟᱭ ᱜᱮᱭᱟ᱾ ᱛᱚ ᱚᱱᱟ ᱠᱚ ᱛᱟᱞᱟᱨᱮ ᱢᱤᱫᱴᱟᱝ ᱠᱟᱛᱷᱟᱧ ᱞᱟᱹᱭᱟ, ᱚᱱᱟ ᱠᱚᱱᱴᱨᱳᱵᱷᱟᱨᱥᱤ ᱢᱟ ᱡᱟᱦᱟᱸ ᱞᱮᱠᱟ ᱪᱟᱹᱞᱩ ᱟᱠᱟᱱᱟ, ᱚᱱᱟ ᱨᱮᱱᱟᱜ ᱠᱷᱟᱹᱞᱤ ᱤᱧ ᱢᱟ ᱥᱚᱞᱩᱥᱚᱱ ᱜᱤᱧ ᱠᱷᱚᱡᱚᱜ ᱠᱟᱱᱟ᱾ ᱢᱮᱱᱠᱷᱟᱱ ᱚᱱᱟ ᱛᱟᱞᱟᱨᱮ ᱟᱹᱰᱤᱜᱟᱱ ᱯᱩᱨᱟᱹ ᱠᱚ ᱪᱟᱹᱲᱩᱵ ᱪᱟᱹᱲᱩᱵ ᱩᱱᱠᱩ ᱵᱟᱹᱨᱩᱰᱟᱝ ᱞᱮᱠᱟ ᱠᱚ ᱫᱚᱱᱮᱜᱼᱟ᱾ ᱚᱱᱟ ᱵᱷᱤᱛᱤᱨ ᱠᱷᱚᱱ ᱢᱤᱫᱴᱟᱝ ᱦᱩᱭᱩᱜ ᱠᱟᱱᱟ ᱵᱟᱦᱟᱫᱩᱨ ᱥᱚᱨᱮᱱ, ᱩᱱᱤ ᱡᱮ ᱠᱚᱢᱮᱰᱤ ᱵᱟᱞᱟ᱾ ᱧᱮᱞ ᱵᱟᱲᱟ ᱟᱠᱟᱫᱮ ᱜᱮᱭᱟ ᱯᱟᱞᱮᱱ, ᱡᱟᱦᱟᱸᱧ ᱨᱳᱥᱴ ᱞᱮᱫᱮ ᱛᱟᱦᱮᱸᱫ, ᱚᱞᱚᱜ ᱠᱩᱲᱤ ᱵᱷᱟᱨᱥᱮᱥ ᱢᱩᱨᱩᱠ ᱠᱩᱲᱤ ᱠᱚᱢᱯᱮᱭᱟᱨ ᱞᱮᱫ ᱠᱚ ᱛᱟᱦᱮᱸᱱᱮ᱾ ᱚᱱᱟ ᱨᱤᱧ ᱪᱟᱜᱟᱲ ᱧᱚᱜ ᱞᱮᱫ ᱛᱟᱭ ᱛᱟᱦᱮᱸᱫ, ᱛᱚ ᱩᱱᱤ ᱦᱚᱸ ᱚᱱᱟ ᱨᱤᱵᱷᱮᱧᱡᱽ ᱡᱮ ᱵᱟᱠᱚ ᱞᱟᱹᱭᱟ ᱥᱮ, ᱵᱟᱫᱞᱟ, ᱛᱚ ᱚᱱᱟ ᱤᱫᱤ ᱞᱟᱹᱜᱤᱫ ᱤᱧ ᱫᱚ ᱟᱹᱰᱤ ᱠᱩᱨᱩᱢᱩᱴᱩᱭ ᱪᱷᱩᱴᱟᱹᱣ ᱠᱟᱱ ᱛᱮ ᱯᱩᱨᱟᱹ ᱪᱟᱹᱲᱩᱵ ᱪᱟᱹᱲᱩᱵ ᱮ ᱫᱚᱱᱮ᱾ ᱟᱫᱚ ᱩᱱᱤ ᱤᱧ ᱠᱷᱟᱹᱞᱤ ᱢᱚᱯᱷᱚᱛ ᱛᱮ, ᱯᱷᱨᱤ ᱛᱮ ᱢᱤᱫᱴᱮᱱ ᱮᱰᱵᱷᱟᱭᱤᱥ ᱤᱧ ᱮᱢᱟᱭᱟ, ᱟᱸᱡᱚᱢ ᱢᱮ᱾ ᱮᱭᱟ ᱞᱮᱯᱲᱟ, ᱟᱢ ᱵᱟᱹᱦᱩ ᱱᱤᱛ ᱯᱨᱮᱜᱱᱮᱱᱴ ᱢᱮᱱᱟᱭᱟ, ᱛᱚ ᱟᱢᱟᱜ ᱡᱩᱫᱤ ᱱᱤᱛ ᱟᱨ ᱢᱤᱫ ᱫᱷᱟᱣ ᱤᱧ ᱪᱟᱜᱟᱲ ᱟᱠᱟᱫ ᱛᱟᱢᱟ ᱦᱟᱸᱜ, ᱟᱢ ᱵᱟᱹᱦᱩᱣᱟᱜ ᱵᱚᱦᱚᱜ ᱠᱷᱟᱨᱟᱯᱚᱜ ᱛᱟᱭᱟ, ᱟᱨ ᱟᱢ ᱵᱟᱹᱦᱩ ᱵᱚᱦᱚᱜ ᱠᱷᱟᱨᱟᱯ ᱟᱠᱟᱱ ᱛᱟᱭ ᱠᱷᱟᱱ ᱤᱯᱷᱮᱠᱴ ᱚᱠᱚᱭᱟᱜ ᱯᱟᱲᱟᱜᱼᱟ? ᱟᱢ ᱵᱟᱹᱦᱩᱣᱟᱜ ᱞᱟᱡ ᱨᱮ ᱡᱟᱦᱟᱸᱭ ᱜᱤᱫᱽᱨᱟᱹ ᱢᱮᱱᱟᱭᱟ, ᱩᱱᱤ ᱪᱮᱛᱟᱱ ᱨᱮ ᱤᱯᱷᱮᱠᱴ ᱯᱟᱲᱟᱜᱼᱟ᱾ ᱚᱱᱟᱛᱤᱧ ᱢᱮᱛᱟᱢ ᱠᱟᱱᱟ, ᱱᱚᱣᱟ ᱛᱟᱞᱟ ᱠᱚᱨᱮ ᱫᱚ ᱟᱞᱚᱢ ᱵᱚᱞᱚᱱᱟ ᱵᱚᱭᱦᱟ᱾ ᱟᱨ ᱵᱟᱝᱠᱷᱟᱱ ᱫᱚᱢ ᱵᱟᱲᱟᱭ ᱜᱮᱭᱟ ᱚᱠᱟ ᱞᱮᱠᱟᱧ ᱪᱟᱜᱟᱲ ᱞᱮᱫ ᱛᱟᱢᱟ, ᱟᱨ ᱱᱤᱛ ᱦᱚᱸ ᱡᱩᱫᱤ ᱚᱠᱛᱚ ᱢᱮᱱᱟᱜ ᱜᱮᱭᱟ, ᱟᱨᱤᱧ ᱪᱟᱜᱟᱲ ᱛᱟᱢ ᱜᱮᱭᱟ ᱦᱟᱸᱜ᱾ Choice is yours, bro. ᱛᱚ ᱢᱮᱱᱠᱷᱟᱱ ᱵᱚᱱ ᱧᱮᱞ ᱠᱮᱫᱟ ᱱᱚᱜᱼᱚᱭ ᱥᱟᱱᱛᱟᱞᱤ ᱵᱨᱳ ᱡᱟᱦᱟᱸ ᱵᱷᱤᱰᱤᱭᱳ ᱟᱭᱟᱜ ᱯᱷᱮᱥᱵᱩᱠ ᱮᱠᱟᱣᱩᱱᱴ ᱨᱮ ᱟᱯᱞᱳᱰ ᱟᱠᱟᱫᱟᱭ ᱪᱟᱞᱟᱣᱮᱱ 23 ᱛᱟᱹᱨᱤᱠᱷ ᱥᱤᱸᱜᱟᱹᱲ ᱵᱮᱲᱟ, ᱱᱚᱣᱟ ᱨᱮ ᱦᱚᱸᱜᱼᱚ ᱱᱤᱝᱠᱟᱹᱱᱟᱜ ᱠᱟᱛᱷᱟᱭ ᱞᱟᱹᱭ ᱠᱮᱫᱟ᱾ ᱟᱨ ᱚᱱᱟ ᱥᱟᱶ ᱥᱟᱶᱛᱮ ᱡᱟᱦᱟᱸ ᱞᱮᱠᱟ ᱟᱡ ᱦᱚᱸᱭ ᱞᱟᱹᱞᱟᱹᱭ ᱠᱟᱱᱟ ᱡᱮ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱᱟ, ᱱᱚᱣᱟ ᱠᱚᱱᱴᱨᱳᱵᱷᱟᱨᱥᱤ ᱟᱹᱰᱤ ᱩᱥᱟᱹᱨᱟ ᱜᱮ ᱪᱟᱵᱟ ᱨᱮᱱᱟᱜ ᱥᱮ ᱚᱱᱟ ᱥᱚᱢᱟᱞᱳᱪᱚᱱᱟ ᱨᱮᱱᱟᱜ ᱞᱟᱹᱠᱛᱤ ᱢᱮᱱᱟᱜᱼᱟ, ᱢᱟᱱᱮ ᱪᱟᱵᱟ ᱨᱮᱱᱟᱜ ᱡᱟᱦᱟᱸ ᱞᱮᱠᱟ ᱠᱟᱛᱷᱟᱭ ᱞᱟᱹᱭ ᱠᱮᱫᱟ ᱢᱤᱫ ᱥᱮᱫ ᱛᱮ, ᱟᱨ ᱚᱱᱟ ᱥᱟᱶ ᱥᱟᱶᱛᱮ ᱟᱨᱦᱚᱸ ᱢᱤᱫ ᱥᱮᱫ ᱛᱮᱫᱚ ᱠᱚᱱᱴᱨᱳᱵᱷᱟᱨᱥᱤ ᱛᱮᱭᱟᱨᱚᱜ ᱠᱟᱱ ᱞᱮᱠᱟ ᱦᱚᱸ ᱵᱩᱡᱷᱟᱹᱜ ᱠᱟᱱᱟ, ᱡᱟᱦᱟᱸ ᱠᱚᱱᱴᱨᱳᱵᱷᱟᱨᱥᱤ ᱫᱚ ᱥᱚᱢᱟᱡᱽ ᱥᱩᱥᱟᱹᱨᱤᱭᱟᱹ ᱠᱚ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱱᱩᱠᱩ ᱟᱛᱮ ᱛᱮᱭᱟᱨ ᱞᱮᱱᱟ᱾ ᱥᱟᱱᱟᱢ ᱠᱚ ᱟᱛᱮ ᱱᱚᱣᱟ ᱫᱮᱥ ᱫᱤᱥᱚᱢ ᱨᱮ ᱡᱟᱦᱟᱸ ᱛᱤᱱᱟᱹᱜ ᱜᱟᱱ ᱜᱮ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱢᱟᱹᱡᱷᱤ ᱵᱟᱵᱟ ᱠᱚ ᱢᱮᱱᱟᱜ ᱠᱚᱣᱟ, ᱯᱟᱨᱜᱟᱱᱟ ᱵᱟᱵᱟ ᱠᱚ ᱢᱮᱱᱟᱜ ᱠᱚᱣᱟ, ᱱᱩᱠᱩ ᱟᱛᱮ ᱡᱟᱦᱟᱸ ᱞᱮᱠᱟ ᱛᱮᱭᱟᱨ ᱞᱮᱱᱟ, ᱢᱮᱱᱠᱷᱟᱱ ᱱᱤᱛᱚᱜ ᱫᱚ ᱚᱱᱟ ᱠᱚᱱᱴᱨᱳᱵᱷᱟᱨᱥᱤ ᱢᱩᱪᱟᱹᱫ ᱢᱩᱪᱟᱹᱫ ᱨᱮᱱᱟᱜ ᱟᱡ ᱦᱚᱸᱭ ᱠᱩᱨᱩᱢᱩᱴᱩᱭᱮᱫᱟ᱾ ᱟᱨ ᱚᱱᱟ ᱥᱟᱶ ᱥᱟᱶᱛᱮ ᱮᱴᱟᱜ ᱥᱮᱫ ᱡᱟᱦᱟᱸ ᱟᱨ ᱢᱤᱫᱴᱟᱝ ᱠᱚᱱᱴᱨᱳᱵᱷᱟᱨᱥᱤ ᱛᱮᱭᱟᱨ ᱞᱟᱹᱜᱤᱫᱚᱜ ᱠᱟᱱᱟᱭ᱾ ᱟᱨ ᱚᱱᱟ ᱞᱮᱠᱟᱛᱮ ᱱᱚᱣᱟ ᱛᱮᱦᱮᱧ ᱦᱚᱸ ᱢᱤᱫᱴᱟᱝ ᱧᱮᱞ ᱨᱮᱱᱟᱜ ᱞᱟᱹᱠᱛᱤ ᱠᱟᱱᱟ᱾ ᱛᱮᱦᱮᱧ ᱡᱟᱦᱟᱸᱭ ᱟᱭᱟᱜ ᱱᱚᱣᱟ ᱨᱳᱥᱴ ᱵᱷᱤᱰᱤᱭᱳ ᱤᱫᱤ ᱠᱟᱛᱮ ᱟᱠᱚᱣᱟᱜ ᱳᱯᱤᱱᱤᱭᱚᱱ ᱠᱚ ᱮᱢᱟ, ᱟᱨ ᱚᱱᱟ ᱞᱮᱠᱟᱛᱮ ᱛᱮᱦᱮᱧ ᱩᱱᱠᱩ ᱪᱮᱫᱟᱜ ᱱᱤᱝᱠᱟᱹᱱᱟᱜ ᱠᱟᱛᱷᱟ ᱞᱟᱹᱭ ᱠᱟᱛᱮ ᱮ ᱚᱯᱚᱢᱟᱱᱮᱫ ᱠᱚᱣᱟᱭ, ᱱᱚᱣᱟ ᱦᱚᱸ ᱛᱮᱦᱮᱧ ᱢᱤᱫ ᱢᱟᱨᱟᱝ ᱠᱟᱛᱷᱟ ᱠᱟᱱᱟ᱾ ᱟᱨ ᱚᱱᱟ ᱞᱮᱠᱟᱛᱮ ᱛᱮᱦᱮᱧ ᱟᱵᱚ ᱥᱟᱱᱟᱢ ᱠᱚᱜᱮ ᱵᱚᱱ ᱵᱟᱲᱟᱭᱟ ᱡᱮ ᱡᱟᱦᱟᱸ ᱛᱤᱱᱟᱹᱜ ᱜᱟᱱ ᱱᱤᱛᱚᱜ ᱠᱚᱞ ᱨᱮᱠᱚᱨᱰᱤᱝ ᱠᱚ ᱵᱷᱟᱭᱨᱟᱞ ᱟᱠᱟᱱᱟ, ᱟᱨ ᱚᱱᱟ ᱞᱮᱠᱟᱛᱮ ᱛᱮᱦᱮᱧ ᱵᱟᱦᱟᱫᱩᱨ ᱥᱚᱨᱮᱱ ᱟᱭᱟᱜ ᱤᱭᱩᱴᱤᱭᱩᱵ ᱪᱮᱱᱮᱞ ᱨᱮ ᱱᱚᱣᱟ ᱥᱟᱱᱟᱢ ᱠᱚᱞ ᱨᱮᱠᱚᱨᱰᱤᱝ ᱠᱚ ᱢᱤᱫᱴᱟᱝ ᱯᱚᱨ ᱢᱤᱫᱴᱟᱝ ᱯᱟᱨᱴ 1, ᱯᱟᱨᱴ 2 ᱠᱟᱛᱮ ᱱᱤᱝᱠᱟᱹ ᱟᱯᱞᱳᱰ ᱠᱟᱫᱟᱭ᱾ ᱚᱱᱟ ᱠᱷᱟᱹᱛᱤᱨ ᱜᱮ ᱯᱟᱞᱮᱱ ᱛᱮᱦᱮᱧ ᱫᱚ ᱥᱟᱱᱛᱟᱞᱤ ᱵᱨᱳ ᱫᱚ ᱯᱟᱨᱥᱚᱱᱟᱞᱤ ᱵᱷᱟᱵᱽᱛᱮ ᱩᱱᱤ ᱫᱚ ᱟᱨᱦᱚᱸ ᱡᱟᱹᱥᱛᱤ ᱠᱟᱭᱛᱮ ᱮᱴᱟᱠ ᱠᱟᱫᱮᱭᱟ᱾ ᱟᱨ ᱚᱱᱟ ᱞᱮᱠᱟᱛᱮ ᱡᱟᱦᱟᱸ ᱞᱮᱠᱟᱱ ᱠᱟᱛᱷᱟ ᱠᱚ ᱛᱮᱦᱮᱧ ᱨᱚᱲ ᱯᱟᱨᱚᱢ ᱟᱠᱟᱫᱮᱭᱟ, ᱯᱟᱞᱮᱱ ᱱᱤᱝᱠᱟᱹᱱᱟᱜ ᱠᱟᱛᱷᱟ ᱨᱚᱲ ᱯᱟᱨᱚᱢ ᱫᱚ ᱩᱪᱤᱛ ᱵᱟᱝ ᱦᱩᱭ ᱠᱟᱱ ᱛᱟᱭᱟ ᱥᱟᱱᱛᱟᱞᱤ ᱵᱨᱳᱣᱟᱜ᱾ ᱛᱮᱦᱮᱧ ᱥᱟᱱᱛᱟᱞᱤ ᱵᱨᱳ ᱵᱟᱦᱟᱫᱩᱨ ᱥᱚᱨᱮᱱ ᱤᱫᱤ ᱠᱟᱛᱮ ᱡᱟᱦᱟᱸ ᱠᱟᱛᱷᱟ ᱠᱚᱭ ᱞᱟᱹᱭ ᱠᱟᱫᱟᱭ, ᱱᱚᱣᱟ ᱞᱟᱹᱭ ᱨᱮᱱᱟᱜ ᱞᱟᱹᱠᱛᱤ ᱛᱟᱦᱮᱸ ᱠᱟᱱ ᱛᱟᱭᱟ ᱥᱮ ᱵᱟᱝ ᱛᱟᱦᱮᱸ ᱠᱟᱱ ᱛᱟᱭᱟ, ᱱᱚᱣᱟ ᱤᱫᱤ ᱠᱟᱛᱮ ᱟᱯᱮ ᱟᱯᱮᱭᱟᱜ ᱢᱚᱛᱟᱢᱚᱛ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱢᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱦᱩᱭᱩᱜ ᱠᱟᱱᱟ᱾ ᱱᱤᱝᱠᱟᱹᱱᱟᱜ ᱟᱨᱦᱚᱸ ᱱᱟᱣᱟ ᱱᱟᱣᱟ ᱵᱷᱤᱰᱤᱭᱳ ᱠᱚ ᱧᱟᱢ ᱞᱟᱹᱜᱤᱫ ᱛᱮᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱟᱨ ᱱᱤᱝᱠᱟᱹ ᱜᱮ ᱱᱟᱣᱟ ᱱᱟᱣᱟ ᱱᱤᱭᱩᱡᱽ ᱵᱷᱤᱰᱤᱭᱳ ᱟᱨ ᱥᱟᱶ ᱥᱟᱶᱛᱮ ᱮᱴᱟᱜ ᱟᱯᱰᱮᱴ ᱵᱷᱤᱰᱤᱭᱳ ᱠᱚᱦᱚᱸ ᱟᱹᱜᱩ ᱠᱟᱛᱮ ᱥᱚᱦᱚᱨ ᱥᱮᱴᱮᱨ ᱦᱩᱭᱩᱜᱼᱟ᱾ ᱛᱚ ᱢᱮᱱᱠᱷᱟᱱ ᱢᱩᱪᱟᱹᱫ ᱨᱮ ᱟᱨ ᱢᱤᱫᱴᱟᱝ ᱠᱟᱛᱷᱟᱧ ᱞᱟᱹᱭᱟ ᱡᱮ ᱱᱤᱛᱚᱜ ᱠᱚᱞ ᱨᱮᱠᱚᱨᱰᱤᱝ ᱠᱚ ᱡᱟᱦᱟᱸ ᱛᱤᱱᱟᱹᱜ ᱜᱟᱱ ᱜᱮ ᱵᱷᱟᱭᱨᱟᱞᱚᱜ ᱠᱟᱱᱟ ᱱᱚᱣᱟ ᱠᱚᱱᱴᱨᱳᱵᱷᱟᱨᱥᱤ ᱤᱫᱤ ᱠᱟᱛᱮ, ᱱᱚᱣᱟ ᱨᱮ ᱢᱤᱫᱴᱟᱝ ᱠᱟᱛᱷᱟ ᱦᱚᱸ ᱵᱟᱲᱟᱭ ᱟᱠᱟᱱᱟ ᱡᱮ ᱪᱤᱞᱠᱟ ᱞᱤᱰᱟᱨ ᱦᱩᱞᱥ ᱯᱟᱦᱴᱟ ᱠᱷᱚᱱᱟᱜ ᱫᱟᱨᱟᱭ ᱠᱟᱱ 28 ᱛᱟᱹᱨᱤᱠᱷ ᱥᱤᱸᱜᱤ ᱢᱟᱦᱟ ᱦᱤᱞᱳᱜ ᱥᱟᱱᱛᱟᱞᱤ ᱵᱨᱳ ᱛᱟᱠᱚᱣᱟᱜ ᱟᱛᱳ ᱨᱮ ᱡᱟᱦᱟᱸ ᱛᱤᱱᱟᱹᱜ ᱜᱟᱱ ᱜᱮ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱱᱩᱠᱩ ᱥᱟᱶᱛᱟ ᱥᱩᱥᱟᱹᱨᱤᱭᱟᱹ ᱥᱟᱱᱛᱟᱞᱤ ᱵᱨᱳ ᱥᱟᱶᱛᱮ ᱠᱩᱞᱦᱤ ᱫᱩᱲᱩᱵ ᱛᱟᱞᱟᱛᱮ ᱜᱟᱞᱚᱪ ᱜᱟᱯᱟᱞᱢᱟᱨᱟᱣ ᱠᱟᱛᱮ ᱱᱚᱣᱟ ᱡᱟᱦᱟᱸ ᱠᱚᱱᱴᱨᱳᱵᱷᱟᱨᱥᱤ, ᱱᱚᱣᱟ ᱪᱟᱵᱟ ᱨᱮᱱᱟᱜ ᱠᱚ ᱠᱩᱨᱩᱢᱩᱴᱩ ᱟᱠᱟᱫᱟ᱾ ᱟᱨ ᱚᱱᱟ ᱞᱮᱠᱟᱛᱮ ᱱᱚᱣᱟ ᱠᱚᱱᱴᱨᱳᱵᱷᱟᱨᱥᱤ ᱡᱟᱛᱮ ᱟᱹᱰᱤ ᱩᱥᱟᱹᱨᱟ ᱜᱮ ᱪᱟᱵᱟᱜ ᱢᱟ, ᱱᱚᱣᱟ ᱦᱚᱸ ᱟᱵᱚ ᱥᱟᱱᱟᱢ ᱠᱚᱣᱟᱜ ᱜᱮ ᱜᱚᱲᱚ ᱜᱚᱯᱚᱲᱚ ᱛᱟᱦᱮᱱ ᱢᱟ᱾ ᱛᱚ ᱢᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚᱜᱮ ᱡᱚᱦᱟᱨ᱾